ᱴᱷᱮᱱ ᱠᱷᱚᱱ ᱚᱠᱴᱳᱯᱟᱥ ᱢᱤᱫᱴᱟᱝ ᱠᱤᱨᱤᱧ ᱠᱮᱫᱮᱭᱟ ᱡᱚᱢᱮ ᱞᱟᱹᱜᱤᱫ ᱛᱮ, ᱧᱮᱞᱮ ᱯᱮ᱾ Thank you. ᱨᱚᱵᱚᱨ ᱡᱚᱢ ᱠᱮᱫ ᱞᱮᱠᱟᱧ ᱴᱷᱤᱠᱟᱹ ᱠᱮᱫᱟ᱾ ᱪᱟᱭᱱᱟ ᱨᱤᱱᱤᱡ ᱦᱚᱱᱩᱢᱟᱱᱤᱧ ᱧᱟᱢ ᱠᱮᱫᱮᱭᱟ, ᱧᱮᱞᱮ ᱯᱮ᱾ ᱱᱚᱰᱮ ᱦᱚᱱᱩᱢᱟᱱ ᱢᱮᱱᱟᱭᱟ᱾ ᱮᱠᱪᱩᱭᱮᱞᱤ ᱱᱚᱝᱠᱟ, ᱮᱭ, ᱮᱭ, ଏ ଭାଇ, ବହୁତ ଟ୍ୟାଲେଣ୍ଟ ଅଛି ୟାଙ୍କ ପାଖରେ। ଏଇ, ଏଇ, ବାଜିଯିବ ରେ। How can I drink? Thank you. ᱯᱤᱭᱟᱹᱭ ᱫᱮ᱾ ᱱᱤ ᱦᱟᱣ, ᱡᱚᱦᱟᱨ ᱜᱮ᱾ ᱪᱟᱭᱱᱟ ᱵᱷᱤᱛᱤᱨ ᱮᱠᱪᱩᱭᱮᱞᱤ 60,000 ᱯᱚᱯᱩᱞᱮᱥᱚᱱ ᱢᱩᱥᱞᱤᱢ ᱢᱮᱱᱟᱜ ᱠᱚᱣᱟ, ᱵᱟᱴ ᱩᱱᱠᱩᱣᱟᱜ ᱥᱴᱳᱨᱤ ᱟᱹᱰᱤ ᱤᱱᱴᱟᱨᱮᱥᱴᱤᱝ ᱢᱮᱱᱟᱜᱼᱟ᱾ ᱮᱠᱪᱩᱭᱮᱞᱤ ᱚᱠᱟ ᱠᱷᱚᱱ ᱠᱚ ᱦᱮᱡ ᱮᱱᱟ, ᱪᱮᱫ ᱞᱮᱠᱟᱨᱮ ᱟᱹᱰᱤ ᱥᱮᱨᱢᱟ ᱠᱷᱚᱱ ᱱᱚᱰᱮ ᱢᱮᱱᱟᱜ ᱠᱚᱣᱟ᱾ ᱛᱚ ᱪᱟᱭᱱᱟ ᱨᱮᱭᱟᱜ ᱛᱟᱞᱟᱨᱮ ᱢᱤᱫᱴᱟᱝ ᱥᱤᱴᱤ ᱢᱮᱱᱟᱜᱼᱟ, ᱡᱟᱦᱟᱸ ᱨᱮᱭᱟᱜ ᱧᱩᱛᱩᱢ ᱫᱚ ᱦᱩᱭᱩᱜ ᱠᱟᱱᱟ ᱥᱤᱭᱟᱱ, ᱡᱟᱦᱟᱸ ᱴᱷᱮᱱ ᱤᱧᱤᱧ ᱦᱮᱡ ᱞᱮᱱᱟ ᱞᱟᱥᱴ ᱴᱟᱭᱤᱢ ᱴᱨᱮᱱ ᱥᱟᱵ ᱠᱟᱛᱮ᱾ ᱟᱨ ᱛᱮᱦᱮᱧ ᱫᱚ ᱱᱟᱦᱟᱜ ᱢᱩᱥᱞᱤᱢ ᱥᱴᱨᱤᱴ ᱵᱚᱱ ᱮᱠᱥᱯᱞᱳᱨᱟ ᱟᱨ ᱚᱸᱰᱮᱱᱟᱜ ᱡᱚᱢ ᱧᱩ ᱵᱚᱱ ᱧᱮᱞᱟ᱾ ᱟᱨ ᱡᱟᱦᱟᱸ ᱞᱮᱠᱟ ᱫᱷᱚᱨᱚ ᱤᱧ ᱱᱤᱛᱚᱜ ᱤᱧ ᱫᱮᱠᱷᱟᱣ ᱟᱯᱮᱭᱟ, ᱱᱚᱰᱮ ᱢᱤᱫᱴᱟᱝ ᱵᱮᱞ ᱴᱟᱣᱟᱨ ᱢᱮᱱᱛᱮ ᱪᱟᱭᱱᱟ ᱨᱮᱭᱟᱜ, ᱥᱤᱭᱟᱱ ᱡᱟᱦᱟᱸ ᱥᱚᱦᱚᱨ ᱥᱮ ᱥᱤᱭᱟᱱ ᱡᱟᱦᱟᱸ ᱵᱟᱡᱟᱨ ᱢᱮᱱᱟᱜᱼᱟ, ᱚᱱᱟ ᱛᱟᱞᱟᱨᱮ ᱱᱚᱣᱟ ᱵᱮᱞ ᱴᱟᱣᱟᱨ ᱢᱮᱱᱟᱜᱼᱟ᱾ ᱟᱨ ᱱᱚᱣᱟ ᱫᱚ ᱟᱹᱰᱤ ᱤᱱᱴᱟᱨᱮᱥᱴᱤᱝ ᱢᱤᱫᱴᱟᱝ ᱥᱤᱴᱤ ᱠᱟᱱᱟ ᱥᱤᱭᱟᱱ ᱫᱚ᱾ ᱟᱨ ᱱᱚᱣᱟ ᱫᱚ ᱢᱤᱫᱴᱟᱝ ᱢᱟᱨᱮ ᱴᱨᱟᱰᱤᱥᱚᱱᱟᱞ ᱥᱤᱴᱤ ᱠᱚ ᱢᱟᱱᱟᱣᱟ, ᱡᱟᱦᱟᱸ ᱛᱤᱱᱟᱹᱜ ᱰᱟᱭᱱᱮᱥᱴᱤ ᱠᱚ ᱛᱟᱦᱮᱸ ᱞᱮᱱᱟ ᱨᱟᱡᱟ, ᱪᱤᱱ ᱰᱟᱭᱱᱮᱥᱴᱤ, ᱢᱤᱱ ᱰᱟᱭᱱᱮᱥᱴᱤ, ᱛᱟᱨᱯᱚᱨᱮ ᱟᱹᱰᱤᱜᱟᱱ ᱚᱱᱠᱟᱜᱮ ᱰᱟᱭᱱᱮᱥᱴᱤᱭᱟᱜ ᱧᱩᱛᱩᱢ ᱦᱚᱸᱧ ᱦᱤᱲᱤᱧ ᱠᱮᱜᱼᱟ, ᱫᱮᱱ ᱰᱟᱭᱱᱮᱥᱴᱤ, ᱩᱱᱠᱩ ᱠᱚᱣᱟᱜ ᱠᱮᱯᱤᱴᱟᱞ ᱥᱤᱴᱤ ᱱᱚᱣᱟ ᱫᱚ ᱛᱟᱦᱮᱸ ᱞᱮᱱᱟ᱾ ᱚᱱᱟ ᱠᱷᱟᱹᱛᱤᱨ ᱱᱚᱣᱟ ᱮᱨᱤᱭᱟ ᱨᱮᱫᱚ ᱮᱠᱪᱩᱭᱮᱞᱤ ᱟᱯᱮ ᱯᱮ ᱧᱮᱞᱟ ᱠᱤ ᱟᱹᱰᱤᱜᱟᱱ ᱴᱨᱟᱰᱤᱥᱚᱱᱟᱞ ᱯᱮᱴᱟᱨᱱ ᱚᱲᱟᱜ ᱯᱮ ᱧᱮᱞᱟ, ᱡᱟᱦᱟᱸ ᱞᱮᱠᱟ ᱵᱤᱡᱤᱝ ᱱᱤᱛᱚᱝ ᱠᱮᱯᱤᱴᱟᱞ ᱥᱤᱴᱤ ᱢᱮᱱᱟᱜᱼᱟ, ᱚᱸᱰᱮ ᱫᱚ ᱢᱟᱨᱟᱝ ᱢᱟᱨᱟᱝ ᱵᱤᱞᱰᱤᱝ ᱯᱮ ᱧᱮᱞᱟ, ᱱᱚᱰᱮ ᱦᱚᱸ ᱢᱟᱨᱟᱝ ᱵᱤᱞᱰᱤᱝ ᱢᱮᱱᱟᱜᱼᱟ, ᱢᱮᱱᱠᱷᱟᱱ ᱚᱞᱢᱳᱥᱴ ᱫᱚ ᱱᱚᱰᱮ ᱫᱚ ᱴᱨᱟᱰᱤᱥᱚᱱᱟᱞ ᱯᱮᱴᱟᱨᱱ ᱪᱟᱭᱱᱤᱡᱽ ᱚᱲᱟᱜ ᱯᱮ ᱧᱮᱞ ᱧᱟᱢᱟ᱾ ᱛᱚ ᱚᱱᱠᱟ ᱢᱮᱱᱟᱜᱼᱟ᱾ ᱟᱨ ᱱᱚᱣᱟ ᱫᱚ ᱡᱟᱦᱟᱸ ᱵᱮᱞ ᱴᱟᱣᱟᱨ ᱢᱮᱱᱟᱜᱼᱟ, ᱱᱚᱣᱟ ᱦᱚᱸ ᱟᱹᱰᱤ ᱪᱚᱨᱚᱠ ᱜᱮᱭᱟ᱾ ᱟᱨ ᱱᱚᱣᱟ ᱪᱮᱛᱟᱱ ᱨᱮ ᱡᱟᱯᱟᱱ 1939 ᱨᱮ ᱟᱴᱟᱠ ᱢᱤᱫᱴᱟᱝ ᱮ ᱠᱚᱨᱟᱣ ᱞᱮᱜᱼᱟ᱾ ᱟᱨ ᱱᱚᱰᱮ ᱢᱤᱫᱴᱟᱝ ᱵᱮᱞ ᱢᱮᱱᱟᱜᱼᱟ, ᱡᱟᱦᱟᱸ ᱫᱚ 700 ᱠᱤᱞᱳᱢᱤᱴᱟᱨ ᱠᱷᱚᱱ ᱦᱚᱸ ᱡᱟᱹᱥᱛᱤ ᱳᱡᱚᱱ, 700 ᱠᱤᱞᱳ ᱠᱷᱚᱱ ᱦᱚᱸ ᱡᱟᱹᱥᱛᱤ ᱳᱡᱚᱱ ᱜᱮᱭᱟ᱾ ᱚᱱᱟ ᱠᱷᱟᱹᱛᱤᱨ ᱱᱚᱣᱟ ᱫᱚ ᱵᱮᱞ ᱴᱟᱣᱟᱨ ᱠᱚ ᱢᱮᱛᱟᱜᱟᱜᱼᱟ᱾ ᱟᱨ ᱱᱚᱣᱟ ᱫᱚ ᱥᱤᱭᱟᱱ ᱥᱤᱴᱤ ᱨᱮᱭᱟᱜ ᱥᱮᱱᱴᱟᱨ ᱨᱮ ᱢᱮᱱᱟᱜᱼᱟ᱾ ᱛᱚ ᱢᱩᱥᱞᱤᱢ ᱥᱴᱨᱤᱴ ᱡᱟᱦᱟᱸ ᱢᱮᱱᱟᱜᱼᱟ, ᱚᱸᱰᱮ ᱠᱷᱚᱱᱟᱜ ᱵᱚᱱ ᱥᱮᱱᱚᱜᱼᱟ ᱱᱤᱛᱚᱝ᱾ ᱟᱨ ᱛᱮᱦᱮᱧ ᱢᱟ ᱳᱰᱤᱥᱟ ᱨᱮ ᱨᱚᱡᱚ ᱯᱚᱨᱚᱵᱽ ᱠᱚ ᱯᱚᱨᱚᱵᱚᱜ ᱠᱟᱱᱟ, ᱛᱚ ᱥᱟᱱᱟᱢ ᱦᱚᱲ ᱠᱚ ᱨᱚᱡᱚ, ᱥᱟᱹᱜᱩᱱ ᱨᱚᱡᱚ, ᱵᱟᱴ ᱦᱟᱞᱟᱸᱠᱤ ᱨᱚᱡᱚ ᱫᱚ ᱡᱚᱛᱚ ᱡᱟᱭᱜᱟ ᱨᱮᱫᱚ ᱵᱟᱠᱚ ᱯᱟᱞᱚᱱᱟ᱾ ᱟᱞᱮ ᱚᱱᱛᱮ ᱫᱚ ᱢᱟᱲᱟᱝ ᱠᱷᱚᱱ ᱠᱚ ᱯᱟᱞᱚᱱ ᱟᱹᱜᱩ ᱟᱠᱟᱫ, ᱛᱚ ᱯᱟᱞᱚᱱ ᱵᱟᱲᱟ ᱜᱮᱭᱟ ᱠᱚ᱾ ᱚᱠᱟ ᱴᱷᱮᱱ ᱫᱚ ᱨᱟᱡᱟ ᱯᱚᱨᱚᱵᱽ ᱠᱚ ᱢᱮᱛᱟᱜᱟᱜᱼᱟ, ᱚᱠᱟ ᱴᱷᱮᱱ ᱫᱚ ᱨᱩᱸᱰᱟᱹ ᱯᱚᱨᱚᱵᱽ ᱠᱚ ᱢᱮᱛᱟᱜᱟᱜᱼᱟ᱾ ᱛᱚ ᱡᱟᱦᱟᱸ ᱜᱮ ᱦᱩᱭᱮᱱ, ᱱᱚᱣᱟ ᱢᱤᱫᱴᱟᱝ ᱥᱤᱴᱤᱧ ᱦᱮᱡ ᱟᱠᱟᱱᱟ᱾ ᱟᱨ ᱱᱚᱣᱟ ᱫᱚ ᱢᱟᱨᱮ ᱮᱱᱥᱮᱱᱴ ᱥᱤᱴᱤ ᱠᱟᱱᱟ, ᱮᱱᱥᱮᱱᱴ ᱴᱟᱭᱤᱢ ᱨᱮᱭᱟᱜ ᱥᱤᱴᱤ ᱠᱟᱱᱟ, ᱢᱟᱨᱮ ᱨᱟᱡᱟ ᱠᱚᱣᱟᱜ ᱴᱟᱭᱤᱢ ᱨᱮᱭᱟᱜ᱾ ᱛᱚ ᱟᱹᱰᱤᱜᱟᱱ ᱠᱟᱞᱪᱟᱨᱟᱞ ᱥᱤᱴᱤ ᱦᱚᱸ ᱱᱚᱣᱟ ᱠᱚ ᱢᱟᱱᱟᱣᱟ᱾ ᱛᱚ ᱚᱱᱟᱜᱮ ᱱᱟᱦᱟᱜ, ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ ᱮᱫ ᱯᱮᱭᱟ, ᱤᱧ ᱜᱮ ᱞᱚᱵᱚ ᱦᱟᱸᱥᱫᱟ᱾ ᱛᱮᱦᱮᱧᱟᱜ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜ ᱠᱟᱱᱟ, ᱮᱱᱰ ᱫᱷᱟᱹᱵᱤᱡ ᱧᱮᱞ ᱯᱮ᱾ ᱪᱚᱞᱚ᱾ ᱱᱚᱰᱮ ᱯᱮ ᱧᱮᱞ ᱫᱟᱲᱮᱭᱟᱜ ᱠᱟᱱᱟ, ᱢᱮᱨᱚᱢ ᱡᱟᱸᱜᱟ ᱠᱚ ᱫᱚᱦᱚ ᱟᱠᱟᱫᱼᱟ᱾ ᱱᱚᱣᱟ ᱫᱚ ᱵᱷᱟᱡᱟ ᱠᱟᱛᱮ ᱠᱚ ᱫᱚᱦᱚ ᱟᱠᱟᱫᱼᱟ, ᱢᱚᱥᱞᱟ ᱠᱚ ᱮᱢ ᱠᱟᱛᱮ, ᱟᱨ ᱱᱚᱝᱠᱟ ᱯᱮᱠᱤᱝ ᱠᱟᱛᱮ ᱦᱚᱸᱠᱚ ᱟᱹᱠᱷᱨᱤᱧᱟ᱾ ᱧᱮᱞ ᱫᱟᱲᱮᱭᱟᱜ ᱠᱟᱱᱟ ᱯᱮ, ᱱᱚᱰᱮ ᱠᱚ ᱫᱚᱦᱚ ᱟᱠᱟᱫᱼᱟ, ᱱᱚᱣᱟ ᱫᱚ ᱯᱮᱠᱤᱝ ᱠᱟᱛᱮ ᱠᱚ ᱫᱚᱦᱚ ᱟᱠᱟᱫᱼᱟ, ᱢᱤᱫ ᱵᱟᱨ ᱪᱟᱸᱫᱚ ᱯᱚᱨᱮ ᱦᱚᱸᱠᱚ ᱟᱹᱠᱷᱨᱤᱧᱟ ᱱᱟᱜ ᱱᱚᱣᱟ ᱫᱚ᱾ ᱱᱚᱝᱠᱟ ᱢᱮᱱᱟᱜᱼᱟ᱾ ᱱᱚᱰᱮ ᱠᱤᱪᱷᱤ ᱜᱟᱱ ᱚᱠᱴᱳᱯᱟᱥ ᱨᱮᱭᱟᱜ ᱯᱷᱨᱟᱭ ᱠᱚ ᱫᱚᱦᱚ ᱟᱠᱟᱫᱼᱟ, ᱠᱟᱵᱟᱵ, ᱟᱨ ᱱᱚᱰᱮ ᱦᱚᱸ ᱠᱤᱪᱷᱤ ᱜᱟᱱ ᱠᱟᱵᱟᱵ ᱠᱚ ᱫᱚᱦᱚ ᱟᱠᱟᱫᱼᱟ, ᱡᱟᱦᱟᱸ ᱫᱚ ᱱᱚᱣᱟ ᱯᱮ ᱧᱮᱞ ᱫᱟᱲᱮᱭᱟᱜ ᱠᱟᱱᱟ, ᱚᱠᱴᱳᱯᱟᱥ ᱠᱟᱱᱟ ᱠᱚ ᱱᱩᱠᱩ ᱫᱚ ᱡᱚᱛᱚ᱾ ᱟᱨ ᱱᱚᱣᱟ ᱫᱚ ᱡᱤᱞ ᱨᱮᱭᱟᱜ ᱠᱟᱵᱟᱵ ᱠᱚ ᱵᱮᱱᱟᱣ ᱟᱠᱟᱫᱼᱟ, ᱱᱚᱝᱠᱟ ᱠᱤᱪᱷᱩ ᱢᱮᱱᱟᱜᱼᱟ᱾ ᱟᱨ ᱱᱚᱰᱮ ᱵᱚᱭᱦᱟ ᱛᱟᱠᱚ ᱯᱩᱨᱟᱹ ᱨᱟᱯᱟᱜ ᱠᱚ ᱪᱷᱩᱴᱟᱹᱣ ᱟᱠᱟᱱᱟ, ᱵᱟᱨᱵᱤᱠᱤᱭᱩ ᱴᱟᱭᱤᱯ ᱛᱮ, ᱱᱚᱝᱠᱟ ᱢᱮᱱᱟᱜᱼᱟ᱾ ᱡᱟᱦᱟᱸ ᱫᱚ ᱡᱚᱞᱱᱟ ᱨᱮᱭᱟᱜ ᱯᱟᱢᱯᱚᱲ ᱮ ᱟᱹᱠᱷᱨᱤᱧᱮᱜᱼᱟ, ᱱᱚᱣᱟ ᱠᱚᱫᱚ ᱡᱚᱛᱚ ᱯᱟᱢᱯᱚᱲ ᱠᱟᱱᱟ, ᱧᱮᱞ ᱫᱟᱲᱮᱭᱟᱜ ᱠᱟᱱᱟ ᱯᱮ, ᱫᱚᱠᱟᱱ ᱟᱠᱟᱫᱼᱟ ᱠᱚ᱾ ᱛᱚ ᱱᱚᱝᱠᱟ ᱯᱟᱢᱯᱚᱲ ᱛᱮᱦᱚᱸ ᱱᱚᱰᱮ ᱧᱟᱢᱚᱜᱼᱟ᱾ ᱛᱚ ᱱᱚᱰᱮ ᱧᱮᱞ ᱯᱮ, ᱱᱚᱝᱠᱟ ᱤᱭᱟᱹ ᱟᱠᱟᱫᱼᱟ ᱠᱚ, ᱫᱚᱠᱟᱱ ᱠᱚ ᱵᱮᱱᱟᱣ ᱟᱠᱟᱫᱼᱟ, ᱜᱚᱴᱟ ᱡᱚᱱᱰᱨᱟ ᱠᱚ ᱟᱠᱟ ᱟᱠᱟᱫᱼᱟ, ᱡᱚᱱᱰᱨᱟ ᱰᱮᱠᱳᱨᱮᱥᱚᱱ ᱵᱟᱠᱷᱨᱟ᱾ ᱱᱤᱭᱟᱹ ᱱᱚᱰᱮ ᱢᱮᱱᱟᱜᱼᱟ ᱨᱟᱭᱤᱥ ᱨᱮᱭᱟᱜ ᱠᱮᱠ, ᱟᱨ ᱱᱚᱰᱮ ᱫᱚ ᱢᱮᱱᱟᱜᱼᱟ ᱯᱚᱴᱟᱴᱳ᱾ ᱧᱮᱞ ᱯᱮ, ᱱᱚᱰᱮ ᱯᱚᱴᱟᱴᱳ ᱨᱮᱭᱟᱜ ᱯᱷᱨᱟᱭ ᱠᱚ ᱫᱚᱦᱚ ᱟᱠᱟᱫᱼᱟ, ᱱᱚᱝᱠᱟ ᱠᱤᱪᱷᱤ᱾ ᱟᱨ ᱱᱚᱣᱟ ᱡᱚᱢ ᱥᱟᱱᱟᱧ ᱠᱟᱱ ᱛᱟᱦᱮᱱᱟ, ᱵᱟᱴ ᱮᱠᱥᱯᱮᱱᱥᱤᱵᱷ ᱧᱚᱜ ᱜᱮᱭᱟ, ᱵᱟᱴ ᱴᱨᱟᱭ ᱟᱵᱚᱱ ᱱᱟ ᱡᱚᱢᱟ ᱪᱮᱫ ᱠᱚ ᱢᱮᱱᱟ᱾ ᱮᱠᱪᱩᱭᱮᱞᱤ ᱱᱚᱰᱮ ᱢᱤᱫᱴᱮᱱ ᱰᱨᱟᱜᱚᱱ ᱢᱮᱱᱟᱭᱟ, ᱡᱟᱦᱟᱸᱭᱟᱜ ᱢᱮᱫᱦᱟ ᱠᱷᱚᱱ ᱫᱷᱩᱸᱜᱤᱭᱟᱹ ᱚᱰᱚᱠᱚᱜ ᱠᱟᱱᱟ ᱟᱨ ᱵᱟᱨ ᱯᱟᱥᱴᱟ ᱨᱮ ᱦᱚᱲ ᱠᱚ, ᱟᱨ ᱵᱟᱨ ᱯᱟᱥᱴᱟ ᱨᱮ ᱫᱟᱜ ᱡᱚᱨᱚᱜ ᱠᱟᱱᱟ ᱟᱨ ᱛᱟᱞᱟ ᱨᱮ ᱦᱚᱲ ᱠᱚ ᱥᱮᱱᱚᱜ ᱠᱟᱱᱟ᱾ ᱛᱚ ᱱᱚᱰᱮ ᱫᱚ ᱪᱮᱫ ᱢᱮᱱᱟᱜᱼᱟ, ᱵᱷᱤᱛᱤᱨ ᱨᱮ ᱥᱮᱱ ᱠᱟᱛᱮ ᱵᱚᱱ ᱧᱮᱞ ᱞᱮᱜᱮ᱾ ᱫᱷᱩᱸᱜᱤᱭᱟᱹ ᱫᱷᱩᱸᱜᱤᱭᱟᱹ ᱜᱮᱭᱟ ᱰᱨᱟᱜᱚᱱ, ᱱᱚᱰᱮ ᱠᱷᱚᱱ ᱰᱨᱟᱜᱚᱱ ᱫᱷᱩᱸᱜᱤᱭᱟᱹ ᱚᱰᱚᱠᱮᱜᱼᱟ᱾ ᱱᱚᱰᱮ ᱧᱮᱞ ᱫᱟᱲᱮᱭᱟᱜ ᱠᱟᱱᱟ ᱯᱮ, ᱟᱹᱰᱤ ᱱᱚᱰᱮ ᱯᱮ ᱧᱮᱞ ᱫᱟᱲᱮᱭᱟᱜ ᱠᱟᱱᱟ, ᱟᱹᱰᱤ ᱪᱮᱦᱨᱟ ᱟᱭᱤᱥᱠᱨᱤᱢ ᱠᱚ ᱟᱹᱠᱷᱨᱤᱧᱮᱜᱼᱟ᱾ ᱟᱨ ᱱᱚᱣᱟ ᱡᱟᱦᱟᱸ ᱵᱤᱥᱠᱤᱴ ᱞᱮᱠᱟᱱᱟᱜ ᱢᱮᱱᱟᱜᱼᱟ, ᱱᱚᱣᱟ ᱫᱚ ᱮᱠᱪᱩᱭᱮᱞᱤ ᱢᱚᱪᱟ ᱨᱮ ᱡᱚᱢ ᱞᱮᱠᱷᱟᱱ ᱫᱷᱩᱸᱜᱤᱭᱟᱹ ᱚᱰᱚᱠᱚᱜᱼᱟ᱾ ᱟᱨ ᱱᱚᱣᱟ ᱟᱭᱤᱥᱠᱨᱤᱢ ᱟᱹᱰᱤ ᱪᱮᱦᱨᱟ ᱠᱚ ᱫᱚᱦᱚ ᱟᱠᱟᱫᱼᱟ, ᱵᱟᱢᱵᱩ ᱨᱮ ᱥᱟᱢᱵᱟᱣ ᱠᱟᱛᱮ᱾ ᱱᱚᱣᱟ ᱫᱚ ᱢᱟᱫ ᱠᱟᱱᱟ᱾ ᱟᱨ ᱱᱚᱛᱮ ᱨᱮ ᱠᱤᱪᱷᱩ ᱜᱟᱱ ᱡᱩᱥ ᱠᱚ ᱟᱹᱠᱷᱨᱤᱧᱮᱜᱼᱟ, ᱛᱚ ᱡᱩᱥ ᱱᱟᱜ ᱤᱧ ᱧᱩ ᱧᱚᱜᱟ ᱱᱟᱜ, ᱛᱚ ᱧᱮᱞ ᱞᱟᱹᱜᱤᱫ᱾ ᱱᱚᱣᱟ ᱫᱚ ᱯᱚᱴᱟᱴᱳ ᱯᱷᱨᱟᱭ ᱠᱟᱱᱟ᱾ ᱟᱨ ᱱᱚᱣᱟ ᱫᱚ ᱪᱮᱫ ᱠᱟᱱᱟ ᱵᱟᱹᱧ ᱵᱟᱲᱟᱭᱟ, ᱪᱮᱫ ᱯᱩᱨᱟᱹ ᱯᱩᱸᱰ ᱯᱩᱸᱰ ᱧᱮᱞᱚᱜ ᱠᱟᱱᱟ, ᱥᱩᱠᱨᱤ ᱤᱛᱤᱞ ᱞᱮᱠᱟ, ᱟᱹᱰᱤ ᱰᱤᱯᱷᱟᱨᱮᱱᱴ ᱜᱮ᱾ ᱛᱮᱛᱟᱝ ᱞᱤᱫᱤᱧᱟ ᱟᱹᱰᱤ ᱵᱟᱭ ᱴᱷᱤᱠ, ᱛᱚ ᱚᱱᱟ ᱠᱷᱟᱹᱛᱤᱨ ᱤᱧ ᱩᱭᱦᱟᱹᱨᱟ ᱱᱚᱰᱮ ᱢᱤᱫᱴᱟᱝ ᱟᱱᱟᱨ ᱡᱩᱥ ᱨᱮᱭᱟᱜ ᱫᱚᱠᱟᱱ ᱢᱮᱱᱟᱜᱼᱟ, ᱡᱟᱦᱟᱸ ᱞᱮᱠᱟ ᱟᱯᱷᱜᱟᱱᱤᱥᱛᱟᱱ ᱨᱮᱯᱮ ᱧᱮᱞ ᱞᱮᱜᱼᱟ, ᱯᱷᱨᱤ ᱛᱮ ᱟᱹᱰᱤ ᱜᱟᱱ ᱦᱚᱲ ᱠᱚ ᱧᱩ ᱦᱚᱪᱚᱧ ᱠᱟᱱ ᱛᱟᱦᱮᱱ᱾ ᱚᱸᱰᱮ ᱢᱟ ᱯᱷᱨᱤ ᱛᱮᱠᱚ ᱮᱢᱚᱜ ᱠᱟᱱ ᱛᱟᱦᱮᱱᱟ, ᱟᱨ 20 ᱴᱟᱠᱟ, 10 ᱴᱟᱠᱟ ᱚᱱᱠᱟ ᱜᱤᱞᱟᱹᱥ ᱛᱟᱦᱮᱸ ᱞᱮᱱᱟ᱾ ᱢᱮᱱᱠᱷᱟᱱ ᱱᱚᱰᱮ ᱛᱤᱱᱟᱹᱜ ᱴᱟᱠᱟ ᱠᱩᱞᱤ ᱠᱟᱛᱮ ᱧᱩ ᱧᱚᱜ ᱞᱟᱹᱜᱤᱫ, ᱛᱮᱛᱟᱝ ᱠᱟᱹᱴᱤᱡ ᱤᱧ ᱢᱮᱴᱟᱣ ᱞᱮᱜᱮ, ᱛᱟᱨᱯᱚᱨᱮ ᱪᱮᱫ ᱠᱚ ᱱᱟᱜ ᱤᱧ ᱡᱚᱢ ᱤᱧ ᱧᱮᱞᱟ ᱱᱟᱜ᱾ How can I drink? Thank you. ᱱᱚᱰᱮ ᱢᱤᱫᱴᱟᱝ ᱪᱟ ᱨᱮᱭᱟᱜ ᱫᱚᱠᱟᱱ ᱠᱚ ᱵᱮᱱᱟᱣ ᱟᱠᱟᱫᱼᱟ, ᱮᱢ ᱧᱚᱜ ᱠᱟᱫᱤᱧᱟ ᱠᱚ ᱴᱮᱥᱴ ᱵᱟᱠᱷᱨᱟ, ᱡᱩᱥ ᱤᱧ ᱢᱟᱧ ᱧᱩᱭᱮᱫ ᱛᱟᱦᱮᱸᱫ᱾ ᱛᱚ ᱱᱚᱰᱮᱱᱟᱜ ᱪᱮᱫ ᱢᱤᱫᱴᱟᱝ ᱯᱷᱞᱟᱣᱟᱨ ᱴᱤ ᱠᱟᱱᱟ, ᱢᱮᱱᱠᱷᱟᱱ ᱠᱷᱟᱹᱞᱤ ᱥᱢᱮᱞ ᱜᱮ ᱦᱤᱡᱩᱜ ᱠᱟᱱᱟ, ᱴᱮᱥᱴ ᱫᱚ ᱪᱮᱫ ᱦᱚᱸ ᱵᱟᱹᱱᱩᱜᱼᱟ᱾ ᱮᱠᱪᱩᱭᱮᱞᱤ ᱯᱷᱞᱟᱣᱟᱨ ᱴᱤ ᱠᱚ ᱟᱹᱠᱷᱨᱤᱧᱮᱫ ᱛᱟᱦᱮᱸᱫ, ᱛᱚ ᱤᱧ ᱠᱚ ᱢᱤᱛᱟᱹᱧ ᱠᱟᱱᱟ ᱦᱟᱛᱟᱣ ᱢᱮ, ᱢᱮᱛᱟ ᱠᱚ ᱠᱟᱹᱱᱟᱹᱧ ᱵᱟᱝᱟ, ᱤᱧ ᱫᱚ ᱵᱟᱹᱧ ᱦᱟᱛᱟᱣᱟ, ᱪᱮᱫᱟᱜ ᱥᱮ ᱩᱱᱟᱹᱜ ᱵᱮᱥ ᱵᱟᱭ ᱵᱩᱡᱷᱟᱹᱜ ᱠᱟᱱ ᱛᱟᱦᱮᱸᱫ, ᱚᱱᱠᱟ ᱠᱷᱟᱥ ᱪᱮᱫ ᱦᱚᱸ ᱵᱟᱝ ᱛᱟᱦᱮᱸ ᱞᱮᱱᱟ᱾ ᱟᱨ ᱥᱚᱠᱛᱚ ᱮᱠᱥᱯᱮᱱᱥᱤᱵᱷ ᱜᱮᱭᱟ, 1500 ᱪᱮ 1600 ᱴᱟᱠᱟ ᱛᱟᱦᱮᱸ ᱞᱮᱱᱟ᱾ ᱛᱚ ᱧᱮᱞ ᱞᱮᱜᱮ ᱵᱚᱱ, ᱱᱚᱰᱮ ᱠᱤᱪᱷᱩ ᱜᱟᱱ ᱢᱳᱢᱳ ᱠᱚᱠᱚ ᱟᱹᱠᱷᱨᱤᱧᱮᱜᱼᱟ, ᱛᱚ ᱱᱚᱣᱟ ᱠᱚ ᱱᱟᱦᱟᱜ ᱵᱚᱱ ᱡᱚᱢ ᱧᱚᱜᱟ᱾ ᱧᱮᱞ ᱯᱮ, ᱱᱚᱰᱮ ᱠᱤᱪᱷᱩ ᱜᱟᱱ ᱢᱳᱢᱳᱥ ᱢᱮᱱᱟᱜᱼᱟ, ᱟᱨ ᱠᱤᱪᱷᱩ ᱜᱟᱱ ᱱᱚᱰᱮ ᱯᱷᱨᱟᱭᱤᱰ ᱠᱟᱛᱮ ᱪᱮᱫ ᱪᱚ ᱯᱷᱨᱟᱭᱤᱰ ᱯᱟᱱᱤᱨ ᱠᱚ ᱟᱹᱠᱷᱨᱤᱧᱮᱜᱼᱟ᱾ ᱥᱳ ᱯᱨᱟᱭᱤᱥ ᱠᱩᱞᱤ ᱠᱟᱛᱮ ᱤᱧ ᱡᱚᱢᱟ ᱱᱟᱦᱟᱜ, ᱧᱮᱞ ᱞᱮᱜᱤᱧ᱾ ᱪᱮᱫ ᱢᱤᱫᱴᱟᱝ ᱡᱚᱢᱟᱜ ᱫᱟᱜ ᱨᱮ ᱡᱚᱵᱮ ᱠᱟᱛᱮ ᱞᱮᱛᱟᱲ ᱠᱚ ᱫᱚᱦᱚ ᱠᱟᱜᱼᱟ, ᱱᱚᱣᱟ ᱫᱚ ᱪᱮᱫ ᱠᱟᱱᱟ? ᱪᱟᱭᱱᱟ, ᱞᱟᱳᱥ ᱟᱨ ᱛᱷᱟᱭᱞᱮᱱᱰ ᱨᱮ ᱱᱚᱣᱟ ᱡᱟᱹᱥᱛᱤ ᱧᱟᱢᱚᱜᱼᱟ, ᱱᱚᱣᱟ ᱡᱚᱢᱟᱜ ᱫᱚ᱾ ᱣᱟ, ᱱᱟᱱ ᱠᱚ ᱫᱚᱦᱚ ᱠᱟᱜᱼᱟ, ᱱᱟᱱ ᱞᱮᱠᱟᱱᱟᱜ ᱠᱚ ᱟᱹᱠᱷᱨᱤᱧᱟ, ᱵᱟᱴ ᱱᱚᱣᱟ ᱪᱮᱛᱟᱱ ᱨᱮ ᱢᱟᱹᱨᱤᱪ ᱠᱚᱠᱚ ᱞᱟᱜᱟᱣ ᱠᱟᱣᱫᱟ, ᱪᱮᱫ ᱠᱚᱪᱚ ᱠᱚ ᱞᱟᱜᱟᱣ ᱠᱟᱜᱼᱟ, ᱰᱤᱯᱷᱟᱨᱮᱱᱴ ᱥᱮᱯ ᱨᱮ ᱱᱚᱰᱮ ᱠᱚ ᱫᱚᱦᱚ ᱠᱟᱜᱼᱟ, ᱢᱟᱱᱮ ᱚᱱᱟ ᱵᱟᱦᱟ ᱞᱮᱠᱟ ᱠᱚ ᱵᱮᱱᱟᱣ ᱠᱟᱜᱼᱟ, ᱚᱱᱟ ᱠᱚ ᱵᱮᱱᱟᱣ ᱠᱟᱛᱮ ᱠᱚ ᱟᱹᱠᱷᱨᱤᱧᱮᱜᱼᱟ᱾ ᱱᱚᱰᱮ ᱧᱮᱞ ᱯᱮ, ᱠᱤᱪᱷᱩ ᱜᱟᱱ ᱢᱚᱛᱤ ᱠᱚ ᱟᱹᱠᱷᱨᱤᱧᱮᱜᱼᱟ, ᱡᱟᱦᱟᱸ ᱫᱚ ᱮᱠᱪᱩᱭᱮᱞᱤ ᱠᱮᱛᱞᱟ ᱱᱩᱠᱩ ᱠᱚ ᱪᱟᱥ ᱠᱚᱣᱟ ᱱᱚᱰᱮ, ᱚᱱᱟ ᱠᱮᱛᱞᱟ ᱠᱷᱚᱱ ᱱᱚᱝᱠᱟ ᱠᱚ ᱚᱪᱚᱜ ᱠᱚᱣᱟ᱾ ᱱᱚᱰᱮ ᱠᱤᱪᱷᱩ ᱜᱟᱱ ᱠᱮᱛᱞᱟ ᱢᱮᱱᱟᱜ ᱠᱚᱣᱟ, ᱟᱨ ᱱᱚᱰᱮ ᱧᱮᱞ ᱯᱮ, ᱢᱚᱛᱤ ᱠᱚ ᱯᱚᱞᱤᱥᱮᱜᱼᱟ, ᱢᱮᱥᱤᱱ ᱢᱮᱱᱟᱜ ᱛᱟᱠᱚᱣᱟ, ᱟᱨ ᱱᱚᱰᱮ ᱠᱮᱛᱞᱟ ᱚᱪᱚᱜ ᱠᱟᱛᱮ ᱱᱚᱣᱟ ᱫᱚ ᱢᱚᱛᱤ ᱨᱮᱭᱟᱜ ᱫᱚᱠᱟᱱ ᱠᱟᱱᱟ᱾ ᱪᱟᱭᱱᱟ ᱨᱤᱱᱤᱡ ᱦᱚᱱᱩᱢᱟᱱᱤᱧ ᱧᱟᱢ ᱠᱮᱫᱮᱭᱟ, ᱧᱮᱞ ᱯᱮ, ᱱᱚᱰᱮ ᱦᱚᱱᱩᱢᱟᱱ ᱢᱮᱱᱟᱭᱟ᱾ ᱮᱠᱪᱩᱭᱮᱞᱤ ᱱᱚᱝᱠᱟ, ᱳᱭ, ᱳᱭ, ᱮ ᱵᱷᱟᱭ, ᱵᱚᱦᱩᱛ ᱴᱮᱞᱮᱱᱴ ᱚᱪᱷᱮ ᱟᱠᱚ ᱯᱟᱠᱷᱮ᱾ ᱮᱭ, ᱮᱭ, ᱵᱟᱡᱤ ᱡᱤᱵᱚ ᱨᱮ᱾ ᱛᱚ, ᱱᱚᱰᱮ ᱫᱷᱚᱨᱚᱧ ᱞᱟᱹᱭᱟ, ᱡᱟᱦᱟᱸ ᱞᱮᱠᱟ ᱮᱠᱪᱩᱭᱮᱞᱤ ᱢᱟᱨᱮ ᱴᱟᱭᱤᱢ ᱨᱮ ᱡᱟᱦᱟᱸ ᱞᱮᱠᱟ ᱢᱩᱥᱞᱤᱢ, ᱮᱠᱪᱩᱭᱮᱞᱤ ᱱᱤᱛᱚᱜ ᱤᱧ ᱞᱟᱹᱭ ᱟᱯᱮ ᱠᱟᱱᱟ ᱪᱮᱫᱟᱜ ᱱᱚᱰᱮ ᱩᱱᱟᱹᱜ ᱰᱷᱮᱨ ᱢᱩᱥᱞᱤᱢ ᱢᱮᱱᱟᱜ ᱠᱚᱣᱟ᱾ ᱢᱟᱨᱮ ᱴᱟᱭᱤᱢ ᱨᱮ ᱟᱯᱮ ᱫᱷᱚᱨᱚᱧ ᱞᱟᱹᱭ ᱟᱯᱮᱭᱟ, ᱢᱤᱫᱴᱟᱝ ᱥᱤᱞᱠ ᱨᱳᱰ ᱛᱟᱦᱮᱸ ᱞᱮᱱᱟ, ᱡᱟᱦᱟᱸ ᱫᱚ ᱥᱤᱭᱟᱱ, ᱱᱚᱰᱮ ᱡᱟᱦᱟᱸ ᱴᱷᱮᱱ ᱤᱧ ᱢᱮᱱᱟᱹᱧᱟ, ᱱᱚᱰᱮ ᱠᱷᱚᱱ ᱮᱦᱚᱵ ᱠᱟᱛᱮ ᱟᱨᱟᱵᱤᱭᱟᱱ ᱠᱟᱱᱴᱨᱤ ᱫᱷᱟᱹᱵᱤᱡ ᱥᱮᱱᱚᱜ ᱛᱟᱦᱮᱸᱱ, ᱤᱭᱩᱨᱳᱯ ᱠᱟᱱᱴᱨᱤ ᱫᱷᱟᱹᱵᱤᱡ ᱥᱮᱱᱚᱜ ᱛᱟᱦᱮᱸᱱ ᱚᱱᱟ ᱨᱳᱰ ᱫᱚ᱾ ᱢᱟᱲᱟᱝ ᱫᱚ ᱵᱟᱭ ᱨᱳᱰ ᱛᱮᱦᱚᱸ ᱠᱚ ᱴᱨᱮᱰ ᱛᱟᱦᱮᱸᱱ, ᱵᱟᱭ ᱫᱟᱜ ᱦᱚᱨ ᱛᱮᱦᱚᱸ ᱠᱚ ᱴᱨᱮᱰ ᱛᱟᱦᱮᱸᱱ, ᱵᱤᱡᱽᱱᱮᱥ ᱵᱟᱠᱷᱨᱟ ᱠᱚ ᱛᱮᱦᱚᱸ ᱥᱮᱱᱚᱜ ᱛᱟᱦᱮᱸᱱ, ᱪᱮᱫᱟᱜ ᱥᱮ ᱯᱷᱞᱟᱭᱤᱴ ᱩᱱ ᱡᱚᱠᱷᱚᱱ ᱢᱟ ᱵᱟᱭ ᱛᱟᱦᱮᱸ ᱞᱮᱱᱟ᱾ ᱛᱚ ᱟᱹᱰᱤᱜᱟᱱ ᱤᱭᱩᱨᱳᱯᱤᱭᱟᱱ ᱦᱚᱲ ᱦᱩᱭᱮᱱᱟ ᱠᱚ, ᱢᱩᱥᱞᱤᱢ ᱦᱚᱲ ᱠᱚ ᱦᱩᱭᱮᱱᱟ, ᱟᱨᱚᱵ ᱨᱤᱱ, ᱩᱱᱠᱩ ᱦᱮᱡ ᱠᱟᱛᱮ ᱮᱠᱪᱩᱭᱮᱞᱤ ᱱᱚᱰᱮ ᱠᱚ ᱵᱤᱡᱽᱱᱮᱥ ᱛᱟᱦᱮᱸᱫ, ᱱᱚᱰᱮ ᱠᱷᱚᱱ ᱠᱚ ᱴᱨᱮᱰ ᱛᱟᱦᱮᱸᱫ᱾ ᱛᱚ ᱩᱱ ᱡᱚᱠᱷᱚᱱ ᱠᱷᱚᱱ ᱜᱮ ᱩᱱᱠᱩ ᱫᱚ ᱱᱚᱰᱮ ᱠᱚ ᱛᱟᱦᱮᱸᱭᱮᱱᱟ, ᱛᱟᱦᱮᱸ ᱛᱟᱦᱮᱸ ᱛᱮ, ᱛᱟᱦᱮᱸ ᱛᱟᱦᱮᱸ ᱛᱮ ᱱᱤᱛᱚᱝ ᱚᱞᱢᱳᱥᱴ 60-70 ᱛᱷᱟᱣᱡᱮᱱᱰ ᱯᱚᱯᱩᱞᱮᱥᱚᱱ ᱢᱩᱥᱞᱤᱢ ᱱᱚᱰᱮ ᱢᱮᱱᱟᱜ ᱠᱚᱣᱟ᱾ ᱟᱨ ᱢᱩᱥᱞᱤᱢ, ᱪᱟᱭᱱᱟ ᱢᱩᱥᱞᱤᱢ ᱠᱟᱱᱟ ᱠᱚ, ᱪᱟᱭᱱᱤᱡᱽ ᱢᱩᱥᱞᱤᱢ, ᱵᱟᱴ ᱱᱩᱠᱩ ᱫᱚ ᱦᱚᱲ ᱨᱚᱲ ᱠᱚᱫᱚ ᱛᱟᱠᱚ ᱠᱚ ᱦᱤᱲᱤᱧ ᱟᱠᱟᱫ, ᱡᱟᱦᱟᱸ ᱮᱠᱪᱩᱭᱮᱞᱤ ᱩᱨᱫᱩ ᱛᱮᱠᱚ ᱨᱚᱲᱟ, ᱟᱠᱚᱣᱟᱜ ᱞᱮᱝᱜᱩᱭᱮᱡᱽ, ᱚᱱᱟ ᱠᱚᱫᱚ ᱠᱚ ᱦᱤᱲᱤᱧ ᱟᱠᱟᱫᱼᱟ᱾ ᱱᱤᱛᱚᱜ ᱫᱚ ᱱᱩᱠᱩ ᱫᱚ ᱪᱟᱭᱱᱤᱡᱽ ᱛᱮᱜᱮ ᱠᱚ ᱨᱚᱯᱚᱲ ᱠᱟᱱᱟ, ᱢᱮᱱᱠᱷᱟᱱ ᱠᱟᱞᱪᱟᱨ ᱫᱚ ᱢᱮᱱᱟᱜ ᱜᱮᱭᱟ ᱛᱟᱠᱚ᱾ ᱡᱟᱦᱟᱸ ᱞᱮᱠᱟ ᱢᱚᱥᱡᱤᱫ ᱥᱮᱱᱚᱜ ᱠᱚ, ᱢᱚᱥᱡᱤᱫ ᱦᱚᱸᱠᱚ ᱥᱮᱱᱚᱜ ᱜᱮᱭᱟ, ᱟᱨ ᱪᱮᱫ ᱱᱟᱢᱟᱡᱽ ᱦᱚᱸᱠᱚ ᱯᱟᱲᱦᱟᱣ ᱜᱮᱭᱟ᱾ ᱛᱚ ᱚᱱᱠᱟ ᱠᱤᱪᱷᱩ ᱢᱮᱱᱟᱜᱼᱟ, ᱩᱱ ᱡᱚᱠᱷᱚᱱ ᱠᱷᱚᱱ ᱜᱮ ᱱᱚᱰᱮ ᱢᱮᱱᱟᱜ ᱠᱚᱣᱟ᱾ ᱱᱚᱣᱟ ᱮᱨᱤᱭᱟ ᱨᱮ ᱟᱹᱭᱩᱵ ᱡᱚᱠᱷᱚᱱ ᱮᱠᱪᱩᱭᱮᱞᱤ ᱟᱹᱰᱤ ᱜᱟᱱ ᱵᱷᱤᱲ ᱦᱚᱸ ᱞᱟᱜᱟᱜᱼᱟ ᱟᱨ ᱟᱹᱰᱤ ᱜᱟᱱ ᱦᱚᱲ ᱱᱚᱰᱮ ᱡᱚᱢ ᱧᱩ ᱡᱤᱱᱤᱥ ᱦᱟᱛᱟᱣ ᱵᱟᱠᱷᱨᱟ ᱠᱚ ᱦᱤᱡᱩᱜᱼᱟ, ᱢᱩᱥᱞᱤᱢ ᱡᱚᱢᱟᱜ ᱦᱚᱸ ᱧᱟᱢᱚᱜᱼᱟ᱾ ᱟᱨ ᱚᱱᱟ ᱥᱟᱶᱛᱮ ᱢᱩᱥᱞᱤᱢ ᱥᱴᱩᱰᱮᱱᱴ ᱦᱚᱸ ᱟᱹᱰᱤ ᱜᱟᱱ ᱱᱚᱣᱟ ᱮᱨᱤᱭᱟ ᱨᱮ ᱢᱮᱱᱟᱜ ᱠᱚᱣᱟ, ᱤᱭᱩᱱᱤᱵᱷᱟᱨᱥᱤᱴᱤ ᱠᱚᱨᱮ ᱠᱚ ᱯᱟᱲᱦᱟᱜᱼᱟ᱾ ᱛᱚ ᱚᱱᱠᱟ ᱢᱮᱱᱟᱜᱼᱟ, ᱛᱚ ᱱᱚᱣᱟ ᱫᱚ ᱢᱩᱥᱞᱤᱢ ᱮᱨᱤᱭᱟ ᱠᱟᱱᱟ ᱯᱩᱨᱟᱹ᱾ ᱛᱚ ᱧᱮᱞ ᱫᱟᱲᱮᱭᱟᱜ ᱠᱟᱱᱟ ᱯᱮ ᱫᱷᱟᱨᱮ ᱨᱮ ᱡᱚᱢᱟᱜ ᱠᱚᱠᱚ ᱟᱹᱠᱷᱨᱤᱧᱮᱜᱼᱟ, ᱱᱚᱝᱠᱟ ᱠᱤᱪᱷᱩ ᱫᱚᱠᱟᱱ ᱢᱮᱱᱟᱜᱼᱟ᱾ ᱢᱟᱲᱟᱝ ᱥᱮᱫ ᱤᱧ ᱧᱮᱞ ᱞᱮᱜᱮ ᱪᱮᱫ ᱡᱟᱦᱟᱱᱟᱜ ᱜᱮ ᱢᱤᱫᱴᱟᱝ ᱡᱚᱢ ᱠᱟᱛᱮᱧ ᱫᱮᱠᱷᱟᱣ ᱟᱯᱮᱭᱟ, ᱚᱠᱴᱳᱯᱟᱥ ᱛᱟᱹᱱᱤᱡ ᱡᱚᱢ ᱠᱟᱛᱮᱧ ᱫᱮᱠᱷᱟᱣ ᱟᱯᱮᱭᱟ᱾ ᱱᱩᱭ ᱢᱤᱫᱴᱟᱝ ᱚᱠᱴᱳᱯᱟᱥ ᱱᱟᱜ ᱤᱧ ᱦᱟᱛᱟᱣ ᱠᱟᱱᱟ, ᱱᱟᱦᱟᱜ ᱤᱧ ᱡᱚᱢᱮᱭᱟ᱾ ᱛᱚ ᱱᱚᱰᱮ ᱱᱟᱦᱟᱜ ᱪᱚᱸᱫᱟᱭ ᱞᱟᱹᱜᱤᱫ ᱱᱟᱦᱟᱜ ᱧᱮᱞ ᱯᱮ, ᱱᱚᱰᱮ ᱵᱮᱱᱟᱣ ᱠᱟᱱᱟᱭ ᱱᱩᱭ ᱛᱟᱨᱟ ᱪᱟᱭᱞᱚᱢ ᱵᱟᱞᱟ ᱚᱠᱴᱳᱯᱟᱥ᱾ ᱛᱚ ᱱᱚᱝᱠᱟ ᱢᱮᱱᱟᱭᱟ᱾ ᱱᱚᱰᱮ ᱤᱧᱟᱹᱜ ᱚᱠᱴᱳᱯᱟᱥ, ᱤᱧᱤᱡ ᱚᱠᱴᱳᱯᱟᱥ ᱵᱷᱟᱡᱟᱭᱮ ᱠᱟᱱᱟᱭ ᱥᱩᱱᱩᱢ ᱮᱢ ᱠᱟᱛᱮ, ᱯᱮᱸᱭᱟᱡᱽ ᱮᱢ ᱠᱟᱛᱮ᱾ ᱟᱨ ᱱᱚᱣᱟ ᱪᱮᱫ ᱚᱱᱟ ᱥᱤᱢᱮᱱᱴ ᱵᱟᱠᱚ ᱯᱞᱟᱥᱴᱟᱨᱟ ᱥᱮ ᱠᱟᱸᱛ ᱠᱚ, ᱚᱱᱟ ᱟᱹᱜᱩ ᱠᱟᱛᱮ ᱵᱷᱟᱡᱟᱭ ᱪᱷᱩᱴᱟᱹᱣ ᱟᱠᱟᱱᱟ᱾ ᱱᱚᱰᱮ ᱚᱠᱴᱳᱯᱟᱥ ᱛᱤᱧ ᱨᱮᱰᱤᱭᱮᱱᱟ᱾ ᱛᱚ ᱱᱩᱭ ᱡᱚᱢ ᱠᱟᱛᱮ ᱵᱚᱱ ᱧᱮᱞᱟ ᱪᱮᱫ ᱞᱮᱠᱟ ᱵᱩᱡᱷᱟᱹᱜ ᱠᱟᱱᱟ᱾ ᱧᱮᱞ ᱢᱟ ᱟᱹᱰᱤ ᱵᱷᱮᱜᱟᱨ ᱜᱮ ᱧᱮᱞᱚᱜ ᱠᱟᱱᱟ, ᱧᱮᱞᱮ ᱠᱟᱱᱟ ᱯᱮ᱾ ᱛᱚ ᱯᱷᱟᱥᱴ ᱴᱟᱭᱤᱢ ᱪᱟᱭᱱᱟ ᱨᱮ ᱚᱠᱴᱳᱯᱟᱥ ᱱᱟᱜ ᱤᱧ ᱡᱚᱢᱮ ᱞᱟᱹᱜᱤᱫ᱾ ᱛᱚ ᱚᱱᱟᱜᱮ ᱪᱮᱫ ᱞᱮᱠᱟ ᱴᱮᱥᱴ ᱵᱩᱡᱷᱟᱹᱜ ᱠᱟᱱᱟ ᱱᱟᱦᱟᱜ ᱤᱧ ᱞᱟᱹᱭ ᱟᱯᱮᱭᱟ᱾ ᱟᱨ 20 ᱭᱩᱣᱟᱱ ᱤᱧ ᱮᱢ ᱠᱮᱜᱼᱟ᱾ ᱟᱨ ᱪᱟᱭᱱᱟ ᱦᱚᱲ ᱫᱚ ᱥᱯᱟᱭᱥᱤ ᱟᱨ ᱥᱩᱭᱤᱴ ᱡᱤᱱᱤᱥ ᱡᱟᱹᱥᱛᱤ ᱠᱚ ᱡᱚᱢᱟ, ᱟᱹᱰᱤ ᱜᱟᱱ ᱥᱯᱟᱭᱥᱤ ᱠᱚ ᱡᱚᱢᱟ᱾ ᱛᱚ ᱱᱚᱰᱮ ᱧᱮᱞᱮ ᱯᱮ ᱚᱠᱴᱳᱯᱟᱥ᱾ ᱨᱚᱵᱚᱨ ᱡᱚᱢ ᱠᱮᱫ ᱞᱮᱠᱟᱧ ᱴᱷᱤᱠᱟᱹ ᱠᱮᱫᱟ᱾ ᱠᱷᱟᱹᱞᱤ ᱡᱤᱨᱟᱹ ᱡᱤᱨᱟᱹ ᱟᱨ ᱪᱮᱫ ᱞᱮᱠᱟ ᱪᱚ ᱢᱤᱫᱴᱟᱝ ᱵᱩᱡᱷᱟᱹᱜ ᱠᱟᱱᱟ᱾ ᱚᱱᱠᱟ ᱥᱯᱮᱥᱟᱞ ᱴᱮᱥᱴ ᱫᱚ ᱪᱮᱫ ᱦᱚᱸ ᱵᱟᱹᱱᱩᱜᱼᱟ᱾ ᱮᱠᱪᱩᱭᱮᱞᱤ ᱚᱠᱴᱳᱯᱟᱥ ᱡᱚᱢ ᱡᱚᱢ ᱛᱮ ᱥᱮᱱᱚᱜ ᱠᱟᱹᱱᱟᱹᱧ ᱟᱨ ᱮᱠᱪᱩᱭᱮᱞᱤ ᱚᱠᱴᱳᱯᱟᱥ ᱡᱚᱢ ᱡᱚᱢ ᱛᱮᱧ ᱥᱮᱱᱚᱜ ᱠᱟᱱᱟ᱾ ᱞᱟᱥᱴ ᱴᱟᱭᱤᱢ ᱚᱱᱠᱟ ᱛᱷᱟᱭᱞᱮᱱᱰ ᱨᱮ ᱢᱤᱫᱴᱟᱝ ᱠᱤᱫᱤᱧ ᱠᱟᱴᱠᱚᱢᱤᱧ ᱦᱟᱛᱟᱣ ᱞᱮᱫᱮᱭᱟ, ᱵᱟᱹᱧ ᱡᱚᱢ ᱞᱮᱫᱮᱭᱟ᱾ ᱠᱤᱫᱤᱧ ᱠᱟᱴᱠᱚᱢ ᱫᱚ ᱚᱠᱚᱭ ᱡᱚᱢ ᱠᱚᱣᱟ, ᱚᱱᱟ ᱫᱚ ᱠᱚᱱᱴᱮᱱᱴ ᱵᱟᱠᱷᱨᱟᱧ ᱦᱟᱛᱟᱣ ᱞᱮᱫᱼᱟ᱾ ᱠᱷᱟᱱ ᱪᱮᱫ ᱦᱚᱸ ᱚᱱᱠᱟ ᱤᱭᱩᱱᱤᱠ ᱴᱮᱥᱴ ᱵᱟᱹᱧ ᱵᱩᱡᱷᱟᱹᱣᱟ, ᱢᱮᱱᱠᱷᱟᱱ ᱱᱚᱰᱮᱱ ᱠᱚ ᱦᱚᱲ ᱫᱚ ᱟᱹᱰᱤ ᱢᱚᱡᱟ ᱛᱮᱠᱚ ᱡᱚᱢ ᱠᱚᱣᱟ᱾ ᱱᱩᱠᱩ ᱫᱚ ᱯᱩᱨᱟᱹ ᱥᱟᱨ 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 ᱱᱚᱝᱠᱟ ᱠᱚ ᱡᱚᱢᱟ᱾ ᱡᱟᱦᱟᱸ ᱞᱮᱠᱟ ᱟᱵᱚ ᱥᱮᱫ ᱚᱱᱛᱮ ᱨᱮ ᱪᱤᱠᱮᱱ ᱛᱟᱹᱱᱤᱡ ᱮᱢ ᱡᱚᱢᱮᱜᱼᱟ, ᱚᱱᱠᱟ ᱠᱚ ᱡᱚᱢ ᱠᱚᱣᱟ᱾ ᱛᱚ ᱡᱟᱦᱟᱸ ᱠᱟᱱ ᱜᱮ, ᱟᱹᱰᱤ ᱵᱮᱥ ᱮᱠᱥᱯᱤᱨᱤᱭᱮᱱᱥ ᱛᱟᱦᱮᱸ ᱞᱮᱱᱟ ᱢᱟᱨᱠᱮᱴ ᱨᱮ᱾ ᱛᱚ ᱢᱟᱲᱟᱝ ᱥᱮᱫ ᱟᱨᱦᱚᱸ ᱢᱟᱨᱠᱮᱴ ᱥᱮᱫ ᱤᱧ ᱥᱮᱱᱚᱜ ᱠᱟᱱᱟ, ᱧᱮᱞᱮᱫ ᱟᱹᱧ ᱪᱮᱫ ᱠᱚ ᱧᱟᱢᱚᱜ ᱠᱟᱱᱟ, ᱪᱮᱫ ᱠᱚ ᱵᱟᱝᱟ᱾ ᱛᱚ ᱚᱱᱟᱜᱮ ᱫᱮᱞᱟ ᱵᱚᱱ ᱢᱟᱲᱟᱝ ᱥᱮᱫ᱾ ᱥᱟᱞᱟᱢ᱾ ᱥᱟᱞᱟᱢ ᱟᱞᱟᱭᱠᱩᱢ᱾ ᱣᱟᱞᱟᱭᱠᱩᱢ᱾ You know English? You know English? Urdu? Urdu. ᱟᱹᱰᱤᱜᱟᱱ ᱦᱚᱲ ᱠᱚ ᱠᱩᱞᱤᱧ ᱠᱟᱱ ᱛᱟᱦᱮᱸᱫ, ᱦᱚᱲ ᱪᱮᱫ ᱠᱚ ᱡᱚᱢᱟ ᱚᱱᱟ ᱫᱚ ᱟᱞᱚᱢ ᱞᱟᱹᱭᱟ, ᱟᱢ ᱪᱮᱫ ᱮᱢ ᱡᱚᱢᱮᱫᱼᱟ ᱚᱱᱟ ᱞᱟᱹᱭ ᱟᱞᱮ ᱢᱮ, ᱪᱮᱫ ᱡᱚᱢ ᱠᱟᱛᱮᱢ ᱛᱟᱦᱮᱱ ᱠᱟᱱᱟ? ᱮᱠᱪᱩᱭᱮᱞᱤ ᱤᱧᱤᱧ ᱡᱚᱢᱮᱫ ᱠᱚᱣᱟ, ᱤᱧ ᱪᱮᱫ ᱤᱧ ᱡᱚᱢᱮᱫᱼᱟ ᱵᱟᱲᱟᱭᱟ ᱯᱮ? ᱟᱪᱟᱨ ᱫᱚᱦᱚ ᱠᱟᱜ ᱟᱹᱧ, ᱟᱪᱟᱨᱤᱧ ᱡᱚᱢᱮᱫᱼᱟ, ᱟᱨ ᱚᱱᱟ ᱥᱟᱶᱛᱮ ᱪᱤᱠᱮᱱ ᱣᱤᱝᱥ, ᱡᱟᱦᱟᱸ ᱫᱚ ᱮᱠᱪᱩᱭᱮᱞᱤ KFC chicken ᱨᱮ ᱧᱟᱢᱚᱜᱼᱟ, ᱚᱱᱟᱧ ᱦᱟᱛᱟᱣᱮᱫᱼᱟ, ᱨᱚᱦᱚᱲ ᱨᱚᱦᱚᱲ ᱫᱟᱠᱟ ᱟᱨ ᱟᱪᱟᱨ ᱥᱟᱞᱟᱜ ᱡᱚᱢᱮᱫ ᱟᱹᱧ᱾ ᱛᱚ ᱢᱤᱫᱴᱟᱝ ᱴᱟᱭᱤᱢ ᱛᱟᱦᱮᱸ ᱞᱮᱱᱟ, ᱟᱞᱮ ᱢᱟᱨᱮ ᱥᱮᱫᱟᱭ ᱦᱚᱲ ᱠᱚ ᱵᱩᱞᱩᱝ ᱥᱟᱞᱟᱜ ᱫᱟᱠᱟ ᱡᱚᱢ ᱠᱟᱛᱮ ᱠᱚ ᱛᱟᱦᱮᱸ ᱞᱮᱱᱟ, ᱤᱧ ᱟᱨ ᱟᱪᱟᱨ ᱥᱟᱞᱟᱜ ᱡᱚᱢ ᱠᱟᱛᱮ ᱵᱟᱹᱧ ᱛᱟᱦᱮᱸ ᱫᱟᱲᱮᱭᱟᱜᱼᱟ᱾ ᱛᱚ ᱚᱱᱟᱜᱮ ᱱᱟᱦᱟᱜ ᱧᱮᱞᱮᱫ ᱟᱹᱧ, ᱥᱮᱱ ᱞᱮᱱ ᱜᱤᱧ ᱢᱟᱲᱟᱝ ᱥᱮᱫ᱾ ᱦᱮᱡ ᱮᱱᱟᱹᱧ ᱤᱱᱰᱤᱭᱟᱱ ᱨᱮᱥᱴᱩᱨᱮᱱᱴ ᱨᱮ᱾ ᱛᱮᱦᱮᱧ ᱫᱟᱠᱟ ᱡᱚᱢ ᱥᱟᱱᱟ ᱞᱤᱫᱤᱧᱟ, ᱢᱮᱱᱠᱷᱟᱱ ᱤᱱᱰᱤᱭᱟᱱ ᱨᱮᱥᱴᱩᱨᱮᱱᱴ ᱱᱚᱰᱮ 11 ᱵᱟᱡᱮ ᱠᱚ ᱥᱮᱫ ᱠᱚ ᱵᱚᱱᱫᱮᱭᱟ᱾ ᱛᱚ ᱤᱧ ᱢᱤᱫᱴᱟᱝ ᱡᱩᱥ ᱤᱧ ᱟᱹᱜᱩ ᱠᱮᱜᱼᱟ ᱟᱨ ᱢᱤᱫᱴᱟᱝ ᱵᱨᱮᱰ ᱤᱧ ᱟᱹᱜᱩ ᱠᱮᱜᱼᱟ ᱟᱨ ᱮᱯᱚᱞ ᱤᱧ ᱢᱮᱱᱮᱫᱼᱟ, ᱠᱤᱪᱷᱩ ᱜᱟᱱ ᱤᱭᱟᱹᱧ ᱟᱹᱜᱩ, ᱟᱝᱜᱩᱨᱤᱧ ᱟᱹᱜᱩ ᱟᱠᱟᱫ 250 ᱜᱨᱟᱢ ᱜᱟᱱ᱾ ᱚᱱᱟ ᱡᱚᱢ ᱠᱟᱛᱮ ᱮᱰᱤᱴᱤᱝ ᱠᱟᱛᱮ ᱱᱟᱦᱟᱜ ᱤᱧ ᱡᱟᱹᱯᱤᱫᱟ᱾ ᱟᱨ ᱜᱟᱯᱟ ᱱᱟᱦᱟᱜ ᱴᱮᱨᱟᱠᱳᱴᱟ ᱟᱨᱢᱤ ᱵᱟᱨᱮᱛᱮ ᱱᱟᱦᱟᱜ ᱵᱷᱤᱰᱤᱭᱳ ᱦᱤᱡᱩᱜᱼᱟ ᱱᱟᱦᱟᱜ᱾ ᱴᱮᱨᱟᱠᱳᱴᱟ ᱟᱨᱢᱤ ᱵᱟᱨᱮᱛᱮ ᱚᱠᱚᱭ ᱠᱚᱯᱮ ᱵᱟᱰᱟᱭᱟ ᱵᱟᱯᱮ ᱵᱟᱰᱟᱭᱟ, ᱚᱱᱟ ᱱᱟᱦᱟᱜ ᱤᱧ ᱥᱮᱭᱟᱨ ᱟᱯᱮᱭᱟ᱾ ᱱᱚᱰᱮ ᱢᱤᱫᱴᱟᱝ ᱴᱮᱨᱟᱠᱳᱴᱟ ᱟᱨᱢᱤ ᱠᱚ ᱵᱮᱱᱟᱣ ᱞᱮᱫ ᱠᱚᱣᱟ, ᱛᱚ ᱚᱱᱟ ᱵᱟᱨᱮᱛᱮ᱾ ᱛᱚ ᱱᱮᱠᱥᱴ ᱵᱷᱤᱰᱤᱭᱳ ᱦᱚᱸ ᱛᱟᱺᱜᱤ ᱠᱟᱛᱮ ᱛᱟᱦᱮᱱ ᱯᱮ, ᱟᱹᱰᱤ ᱤᱱᱴᱟᱨᱮᱥᱴᱤᱝ ᱵᱷᱤᱰᱤᱭᱳ ᱦᱤᱡᱩᱜᱼᱟ ᱱᱟᱦᱟᱜ᱾ ᱛᱚ ᱱᱚᱣᱟ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱟᱨ ᱱᱤᱛᱚᱜ ᱮᱰᱤᱴᱤᱝ ᱠᱚᱧ ᱠᱚᱨᱟᱣᱟ᱾ ᱛᱚ ᱤᱱᱰᱤᱭᱟ ᱵᱟᱦᱨᱮ ᱨᱮᱫᱚ ᱠᱟᱹᱴᱤᱡ ᱡᱚᱢ ᱧᱩ ᱠᱚ ᱚᱱᱠᱟ ᱵᱟᱹᱧ ᱧᱟᱢ ᱵᱟᱲᱟᱭ ᱜᱮᱭᱟ, ᱮᱱᱛᱮ ᱨᱮᱦᱚᱸ ᱦᱮᱞᱛᱷ ᱢᱮᱱᱴᱮᱱ ᱠᱟᱛᱮ ᱫᱚᱦᱚ ᱵᱟᱠᱷᱨᱟᱧ ᱴᱨᱟᱭᱮᱫᱼᱟ᱾ ᱡᱟᱹᱯᱤᱫ ᱟᱨ ᱡᱚᱢ ᱪᱮᱫ ᱮᱢ ᱪᱤᱠᱟᱹᱭᱟ, ᱛᱚ ᱠᱟᱹᱴᱤᱡ ᱯᱨᱚᱵᱞᱮᱢ ᱧᱚᱜ ᱜᱮᱭᱟ᱾ ᱛᱚ ᱱᱚᱣᱟ ᱵᱷᱤᱰᱤᱭᱳ ᱱᱚᱰᱮᱧ ᱢᱩᱪᱟᱹᱫᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱛᱚ ᱫᱮᱞᱟ ᱵᱚᱱ, ᱡᱚᱦᱟᱨ ᱜᱮ, ᱦᱤᱨᱞᱟᱹ ᱢᱟᱨᱟᱝ ᱵᱩᱨᱩ᱾